ᱦᱟᱭ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ ᱤᱧᱟᱹᱜ ᱤᱭᱩᱴᱩᱵᱽ ᱪᱮᱱᱮᱞ ᱨᱮ᱾ ᱡᱟᱜ ᱡᱟᱹᱲᱤ ᱵᱟᱹᱴᱤ ᱠᱚ ᱱᱤᱭᱟᱹ ᱠᱟᱛᱮ ᱦᱟᱱᱟ ᱱᱚᱣᱟ ᱠᱟᱛᱷᱟ ᱵᱚᱱ ᱵᱟᱲᱟᱭᱮᱫ ᱠᱟᱱᱟ᱾ ᱤᱧᱟᱹᱜ ᱵᱞᱚᱜᱥ ᱵᱷᱤᱰᱤᱭᱳ, ᱵᱞᱚᱜ ᱪᱮᱱᱮᱞ ᱠᱷᱚᱱᱟᱜ ᱡᱚᱛᱚ ᱦᱚᱲ ᱵᱚᱱ ᱵᱟᱲᱟᱭ ᱜᱮᱭᱟ᱾ ᱢᱮᱱᱠᱷᱟᱱ ᱜᱟᱛᱮ ᱠᱚ, ᱛᱮᱦᱮᱧ ᱫᱚ ᱟᱹᱰᱤ ᱵᱤᱥᱮᱥ ᱠᱟᱛᱷᱟ ᱥᱮ ᱟᱹᱰᱤ ᱵᱤᱥᱮᱥ ᱡᱤᱱᱤᱥ ᱩᱫᱩᱜ ᱤᱧ ᱢᱮᱱᱮᱫ ᱠᱟᱱ᱾ ᱱᱚᱣᱟ ᱵᱚᱱ ᱧᱮᱞᱮᱫ ᱠᱟᱱ, ᱱᱚᱣᱟ ᱫᱚ ᱟᱞᱮ ᱫᱤᱥᱚᱢ ᱠᱟᱱᱟ᱾ ᱯᱩᱨᱟᱹ ᱵᱤᱨ ᱜᱟᱡᱟᱲ ᱵᱮᱲᱦᱟᱭ ᱛᱮ ᱢᱮᱱᱟᱜᱼᱟ᱾ ᱢᱮᱱᱠᱷᱟᱱ ᱱᱤᱛᱚᱜ ᱵᱟᱭ ᱫᱟᱜ ᱠᱷᱟᱹᱛᱤᱨ ᱛᱮ ᱱᱚᱣᱟ ᱜᱟᱹᱪᱷᱤ ᱨᱮᱭᱟᱜ ᱦᱟᱞᱚᱛ ᱵᱚᱱ ᱧᱮᱞ ᱫᱟᱲᱮᱭᱟᱜᱼᱟ᱾ ᱱᱚᱣᱟ ᱚᱲᱟᱜ ᱨᱮ ᱜᱟᱹᱪᱷᱤ ᱠᱟᱱᱟ, ᱱᱚᱜᱼᱚᱭ ᱪᱮᱫ ᱞᱮᱠᱟ ᱦᱩᱭ ᱠᱟᱱᱟ, ᱱᱚᱜᱼᱚᱭ ᱜᱚᱡ ᱪᱟᱵᱟᱣ ᱠᱟᱱᱟ, ᱯᱟᱲᱟᱜ ᱠᱟᱱᱟ ᱞᱟᱹᱴᱩ ᱞᱟᱹᱴᱩ᱾ ᱱᱤᱭᱟᱹ ᱢᱤᱫᱴᱮᱡ ᱠᱷᱮᱛ ᱨᱮᱭᱟᱜ ᱦᱩᱭᱱᱟ, ᱱᱚᱜᱼᱚ ᱱᱚᱝᱠᱟ ᱛᱟᱨ ᱯᱩᱨᱟᱹ ᱠᱮ ᱯᱩᱨᱟᱹ ᱜᱚᱡ ᱪᱟᱵᱟᱣᱱᱟ ᱜᱟᱛᱮ ᱠᱚ᱾ ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱨᱟᱜ ᱨᱟᱜ ᱮᱢ ᱟᱹᱭᱠᱟᱹᱣ ᱠᱮᱭᱟ᱾ ᱛᱤᱦᱤᱧ 20 ᱡᱩᱞᱟᱭ ᱦᱩᱭᱱᱟ, ᱟᱞᱮ ᱫᱚ ᱫᱩᱢᱠᱟ ᱰᱤᱥᱴᱨᱤᱠ ᱟᱨ ᱠᱟᱴᱤᱠᱩᱴ ᱛᱷᱟᱱᱟ, ᱡᱷᱟᱲᱠᱷᱚᱸᱰ ᱨᱮᱱ ᱠᱟᱱᱟᱞᱮ᱾ ᱯᱩᱨᱟᱹ ᱟᱞᱮ ᱵᱩᱨᱩ ᱫᱤᱥᱚᱢ ᱦᱚᱲ ᱠᱟᱱᱟᱞᱮ᱾ ᱦᱟᱱᱮ ᱧᱮᱞ ᱫᱚ ᱵᱩᱨᱩ, ᱵᱩᱨᱩ ᱪᱮᱛᱟᱱ ᱨᱮ ᱟᱹᱛᱩ ᱢᱮᱱᱟᱜ ᱛᱟᱞᱮᱭᱟ᱾ ᱢᱮᱱᱠᱷᱟᱱ ᱵᱩᱨᱩ ᱮᱨᱤᱭᱟ ᱫᱚ ᱫᱟᱜᱟ, ᱢᱮᱱᱠᱷᱟᱱ ᱱᱚᱣᱟ ᱧᱮᱞ ᱫᱟᱲᱮᱭᱟᱜ ᱯᱮ ᱯᱩᱨᱟᱹ ᱚᱱᱟ ᱦᱟᱞᱚᱛ ᱦᱩᱭ ᱠᱟᱱᱟ᱾ ᱟᱹᱰᱤ ᱪᱤᱱᱛᱟᱹ ᱟᱹᱭᱠᱟᱹᱜ ᱠᱟᱱᱟ᱾ ᱛᱷᱚᱲᱟ ᱛᱷᱚᱲᱟ ᱫᱟᱜ ᱤᱫᱤ ᱞᱮᱠᱷᱟᱡ ᱪᱮ ᱜᱟᱹᱪᱷᱤ ᱡᱤᱭᱟᱹᱲ ᱞᱮᱠᱟᱛᱮ ᱛᱟᱭᱱᱚᱢ ᱛᱮ ᱟᱨᱦᱚᱸ ᱫᱟᱜ ᱞᱮᱠᱷᱟᱡ ᱞᱮ ᱨᱚᱦᱚᱭ ᱫᱟᱲᱮ ᱠᱮᱭᱟ, ᱢᱮᱱᱠᱷᱟᱱ ᱚᱱᱟ ᱦᱚᱸ ᱵᱟᱝ ᱦᱩᱭᱩᱜ ᱠᱟᱱᱟ᱾ ᱱᱤᱛᱚᱜ ᱚᱠᱟᱨᱮ ᱫᱟᱜᱟ? ᱟᱹᱣᱨᱤ ᱫᱟᱜᱟ᱾ 20 ᱡᱩᱞᱟᱭ ᱦᱩᱭᱱᱟ, ᱟᱞᱮ ᱥᱮᱫ ᱫᱚ 1 ᱡᱩᱞᱟᱭ ᱛᱮᱜᱮ ᱡᱷᱟᱨᱱᱟᱜ ᱠᱟᱱ ᱛᱟᱦᱮᱱᱟ᱾ ᱛᱷᱚᱲᱟ ᱜᱟᱱ ᱫᱟᱜ ᱞᱮᱠᱷᱟᱡ ᱜᱮ ᱟᱞᱮ ᱵᱩᱨᱩ ᱮᱨᱤᱭᱟ ᱠᱟᱱ ᱛᱟᱞᱮᱭᱟ, ᱡᱷᱟᱨᱱᱟᱜᱼᱟ ᱫᱟᱜ ᱡᱳᱨ᱾ ᱚᱸᱰᱮ ᱢᱤᱫᱴᱮᱡ, ᱚᱱᱟ ᱦᱚᱸ ᱧᱮᱞ ᱫᱟᱲᱮᱭᱟᱜ ᱠᱟᱱᱟ ᱯᱮ, ᱯᱩᱨᱟᱹ ᱱᱚᱜᱼᱚᱭ ᱯᱩᱨᱟᱹ ᱜᱚᱡ ᱮᱱᱟ ᱜᱟᱛᱮ ᱠᱚ, ᱱᱚᱜᱼᱚᱭ ᱞᱟᱹᱴᱩ ᱞᱟᱹᱴᱩ ᱯᱟᱲᱟᱜ ᱠᱟᱱᱟ᱾ ᱟᱹᱰᱤ ᱢᱩᱥᱠᱤᱞ ᱜᱮᱭᱟ᱾ ᱟᱨ ᱵᱟᱲᱟᱭ ᱜᱮᱭᱟᱯᱮ ᱛᱤᱱᱟᱹᱜ ᱤᱧ ᱨᱮᱱ ᱥᱟᱵᱥᱠᱨᱟᱭᱵᱟᱨ ᱢᱮᱱᱟᱜ ᱯᱮᱭᱟ, ᱥᱟᱱᱟᱢ ᱦᱚᱲ ᱠᱚ ᱵᱟᱲᱟᱭᱟ ᱤᱧ ᱚᱠᱟᱨᱤᱧ ᱛᱟᱦᱮᱱᱟ, ᱵᱟᱦᱨᱮ ᱫᱤᱥᱚᱢ ᱨᱮ ᱡᱟᱹᱥᱛᱤᱧ ᱛᱟᱦᱮᱱᱟ᱾ ᱪᱮ ᱥᱟᱞ ᱜᱤᱧ ᱦᱮᱡ ᱠᱟᱱᱟ, ᱢᱮᱱᱠᱷᱟᱱ ᱱᱚᱜᱼᱚᱭ ᱱᱤᱭᱟᱹ ᱦᱟᱞᱚᱛ ᱢᱮᱱᱟᱜᱼᱟ ᱱᱤᱛ ᱫᱚ᱾ ᱡᱟᱭᱦᱳᱠ, ᱠᱟᱹᱡ ᱟᱥᱟ ᱠᱟᱛᱮᱧ ᱪᱟᱞᱟᱜ ᱠᱟᱱ ᱛᱟᱦᱮᱱᱟ᱾ ᱟᱨ ᱠᱩᱧ ᱦᱚᱸ ᱢᱮᱱᱟᱜ ᱜᱟᱛᱮ ᱠᱚ, ᱱᱚᱜᱼᱚᱭ ᱠᱩᱧ ᱯᱮ ᱧᱮᱞ ᱫᱟᱲᱮᱭᱟᱜᱼᱟ᱾ ᱯᱩᱨᱟᱹ ᱠᱷᱟᱹᱱᱫᱽᱨᱤ ᱫᱟᱜ ᱢᱮᱱᱟᱜᱼᱟ, ᱡᱮ ᱱᱚᱣᱟ ᱵᱟᱛᱟᱱ ᱠᱟᱛᱮ ᱱᱚᱣᱟ ᱨᱮ ᱵᱟᱧᱪᱟᱣᱟ᱾ ᱯᱩᱨᱟᱹ ᱚᱱᱟ ᱵᱩᱞᱩ ᱛᱮ ᱫᱟᱜ ᱢᱮᱱᱟᱜᱼᱟ, ᱠᱟᱹᱴᱤᱡ ᱪᱩᱞᱩᱝ ᱢᱮᱱᱟᱜᱼᱟ᱾ ᱠᱷᱟᱹᱞᱤ ᱢᱮᱥᱤᱱ ᱪᱟᱹᱞᱩ ᱞᱮᱠᱷᱟᱡ ᱜᱮ ᱫᱟᱜ ᱪᱟᱵᱟ᱾ ᱩᱱᱟᱹᱜ ᱠᱷᱟᱨᱟᱯ ᱦᱟᱞᱚᱛ᱾ ᱜᱟᱛᱮ ᱠᱚ, ᱡᱚᱱᱰᱨᱟ ᱠᱚ ᱯᱩᱨᱟᱹ ᱜᱚᱡ ᱪᱟᱵᱟᱭᱮᱱᱟ ᱥᱟᱱᱟᱢᱟᱜ᱾ ᱮᱨ ᱨᱮᱱᱟᱜ ᱚᱠᱟ ᱫᱚ ᱦᱟᱞ ᱨᱮ ᱛᱟᱦᱮᱸ ᱠᱟᱱᱟ, ᱡᱟᱱᱟᱢ ᱮᱱᱟ, ᱵᱟᱹᱠᱤ ᱥᱚᱵ ᱫᱚ ᱟᱹᱣᱨᱤ ᱡᱟᱱᱟᱢᱚᱜᱼᱟ᱾ ᱟᱨ ᱚᱱᱟ ᱡᱟᱱᱟᱢᱚᱜ ᱦᱚᱸ ᱜᱚᱡᱚᱜ ᱨᱮ ᱪᱟᱞᱟᱣ ᱠᱟᱱᱟ᱾ ᱵᱟᱡᱽᱲᱟ ᱠᱚ, ᱨᱟᱦᱮᱲ ᱠᱚ, ᱡᱚᱛᱚᱣᱟᱜ ᱜᱮ ᱠᱷᱟᱛᱚᱢ ᱠᱟᱱ ᱛᱟᱞᱮᱭᱟ᱾ ᱴᱷᱤᱠ ᱜᱮᱭᱟ ᱜᱟᱛᱮ ᱠᱚ, ᱟᱯᱮ ᱮᱨᱤᱭᱟ ᱨᱮ ᱪᱮᱫ ᱞᱮᱠᱟ ᱢᱮᱱᱟᱜᱼᱟ, ᱡᱟᱹᱨᱩᱲ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱢᱟ ᱥᱮ ᱤᱱᱠᱟ ᱜᱮ ᱵᱷᱤᱰᱤᱭᱳ ᱞᱟᱢᱵᱟᱜ ᱠᱟᱱᱟ᱾ ᱡᱚᱦᱟᱨ᱾